ᱩᱱᱟᱹᱜ ᱥᱚᱠᱛᱚ ᱦᱚᱭ ᱟᱠᱟᱫᱼᱟ, ᱚᱱᱟ ᱴᱟᱣᱟᱨ, ᱚᱱᱟ ᱡᱟᱦᱟᱸ ᱯᱮ ᱧᱮᱞᱮᱫ, ᱚᱱᱟ ᱯᱩᱨᱟᱹ ᱦᱚᱭ ᱛᱮ ᱪᱟᱜᱟᱲ ᱪᱟᱵᱟ ᱟᱠᱟᱫᱼᱟᱭ᱾ ᱛᱤᱱᱟᱹᱜ ᱪᱚᱨᱚᱠ ᱧᱮᱞᱚᱜ ᱠᱟᱱᱟ ᱟᱝᱜᱩᱨ ᱵᱤᱞᱤ᱾ ᱯᱩᱨᱟᱹ ᱚᱨ ᱞᱟᱹᱜᱤᱫ ᱨᱮᱰᱤ ᱢᱮᱱᱟᱜ ᱠᱚᱣᱟ ᱱᱩᱠᱩ ᱱᱚᱛᱮ ᱨᱮ ᱠᱚᱲᱟ ᱠᱚ᱾ नहीं ᱧᱮᱞ करता है, वहाँ दारे ᱨᱟᱹᱯᱩᱫ हुआ है, हम लोग दारे को गेट करने आए हैं। तो गाइस, ᱛᱚ ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 4:30 ᱵᱟᱡᱮ, ᱟᱨ ᱱᱤᱛᱚᱜ ᱢᱤᱫ ᱜᱷᱟᱹᱲᱤᱡ ᱢᱟᱲᱟᱝ ᱜᱮ ᱯᱩᱨᱟᱹ ᱟᱹᱰᱤ ᱥᱚᱠᱛᱚᱭ ᱡᱟᱹᱯᱩᱫ ᱠᱮᱜᱼᱟᱭ, ᱟᱨ ᱯᱩᱨᱟᱹ ᱟᱹᱰᱤ ᱥᱚᱠᱛᱚ ᱦᱚᱭ ᱟᱛᱮ ᱫᱟᱜ ᱠᱮᱜᱼᱟᱭ, ᱯᱩᱨᱟᱹ ᱟᱹᱰᱤ ᱵᱚᱛᱚᱨ ᱜᱮ᱾ ᱟᱨ ᱱᱤᱛᱚᱜ ᱤᱧ ᱱᱚᱛᱮ ᱨᱮ ᱢᱤᱱᱟᱹᱧᱟ, ᱱᱚᱜᱼᱚᱭ ᱠᱩᱞᱦᱤ ᱢᱩᱪᱟᱹᱫ ᱥᱮᱫ ᱤᱧ ᱦᱮᱡ ᱟᱠᱟᱱᱟ, ᱫᱟᱬᱟ ᱵᱟᱲᱟᱧ ᱦᱮᱡ ᱟᱠᱟᱱᱟ᱾ ᱛᱚ ᱟᱹᱰᱤ ᱥᱚᱠᱛᱚᱭ ᱫᱟᱜ ᱠᱮᱜᱼᱟ, ᱛᱚ ᱚᱱᱟ ᱠᱷᱟᱹᱛᱤᱨ ᱤᱧ ᱢᱮᱱᱮᱫᱼᱟ ᱪᱚᱞᱚ ᱱᱚᱛᱮ ᱫᱟᱬᱟ ᱵᱟᱲᱟ, ᱪᱮᱫ ᱞᱮᱠᱟ ᱫᱟᱨᱮ ᱠᱚᱭ ᱨᱟᱹᱯᱩᱫ ᱟᱠᱟᱫᱼᱟ ᱥᱮ ᱵᱟᱝ ᱜᱮ᱾ ᱟᱨ ᱱᱤᱛᱚᱜ ᱱᱚᱜᱼᱚ ᱱᱚᱸᱰᱮ ᱟᱞᱮ ᱠᱩᱞᱦᱤ ᱢᱩᱪᱟᱹᱫ ᱨᱮ ᱢᱤᱱᱟᱹᱧᱟ᱾ ᱛᱚ ᱱᱚᱜᱼᱚ ᱱᱚᱸᱰᱮ ᱢᱤᱫᱴᱟᱝ ᱟᱹᱰᱤ ᱢᱟᱨᱟᱝ ᱫᱟᱨᱮ ᱨᱟᱹᱯᱩᱫ ᱟᱠᱟᱱᱟ, ᱟᱨ ᱯᱩᱨᱟᱹ ᱛᱟᱨ ᱨᱮ ᱧᱩᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱸᱰᱮ ᱯᱩᱨᱟᱹ ᱞᱟᱭᱤᱱ ᱠᱚᱫᱚ ᱪᱟᱵᱟᱭᱮᱱ ᱛᱟᱞᱮᱭᱟ ᱯᱟᱞᱮᱱ ᱟᱫᱚ ᱛᱮᱦᱮᱧ ᱫᱚ᱾ ᱱᱚᱣᱟ ᱩᱱᱟᱹᱜ ᱢᱟᱨᱟᱝ ᱫᱟᱨᱮ ᱨᱟᱹᱯᱩᱫ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱛᱟᱨ ᱨᱮ ᱧᱩᱨ ᱟᱠᱟᱱᱟ ᱯᱩᱨᱟᱹ, ᱟᱨ ᱛᱟᱨ ᱠᱚᱫᱚ ᱯᱩᱨᱟᱹ ᱛᱚᱯᱟᱜ ᱟᱠᱟᱱᱟ᱾ ᱟᱭ, ᱚᱱᱛᱮ ᱠᱷᱚᱱᱟᱜ ᱦᱚᱨ ᱵᱚᱱᱫᱚ ᱜᱮᱭᱟ, ᱟᱨ ᱪᱮᱫᱟᱜ ᱮᱢ ᱦᱤᱡᱩᱜ ᱠᱟᱱᱟ? ᱦᱚᱨ ᱵᱚᱱᱫᱚ ᱜᱮᱭᱟ, ᱪᱮᱫᱟᱜ ᱮᱢ ᱦᱤᱡᱩᱜ ᱠᱟᱱᱟ? ᱜᱮᱴ ᱵᱚᱱᱫᱚ ᱜᱮᱭᱟ, ᱤᱭᱟᱹ ᱢᱟ ᱵᱟᱭ ᱵᱚᱱᱫᱚ, ᱥᱟᱭᱤᱰ ᱛᱮᱢᱟ ᱵᱟᱭ ᱵᱚᱱᱫᱚ᱾ ᱵᱟᱢ ᱧᱮᱞᱮᱜᱼᱟ? ᱨᱟᱥᱛᱟ ᱵᱚᱱᱫ ᱜᱮᱭᱟ, ᱟᱨ ᱮᱢ ᱦᱤᱡᱩᱜ ᱠᱟᱱᱟ ᱚᱱᱟ ᱫᱷᱟᱨᱮ ᱠᱷᱚᱱᱟᱜ ᱱᱚᱣᱟ ᱫᱷᱟᱨᱮᱢ ᱯᱟᱨᱚᱢᱚᱜ ᱠᱟᱱᱟ᱾ ᱵᱟᱞᱮ ᱯᱟᱨᱚᱢ ᱦᱚᱪᱚᱣᱟᱜᱼᱟ, ᱚᱱᱟ ᱠᱷᱟᱹᱛᱤᱨ ᱞᱮ ᱵᱚᱱᱫᱚ ᱟᱠᱟᱫᱼᱟ᱾ ᱪᱮᱫᱟᱜ ᱯᱮ ᱵᱚᱱᱫᱚ ᱟᱠᱟᱫᱼᱟ? ᱯᱟᱨᱢᱤᱥᱚᱱ ᱦᱮᱱᱟᱜ ᱛᱟᱯᱮᱭᱟ ᱵᱚᱱᱫᱚ ᱨᱮᱱᱟᱜ? ᱪᱮᱫ ᱞᱮᱠᱟ ᱥᱤᱵᱟᱡᱤ? ᱪᱮᱫ? ᱵᱮᱥ ᱜᱮ᱾ ᱠᱩᱥᱤ ᱵᱩᱡᱷᱟᱹᱜ ᱠᱟᱱᱟ ᱥᱮ ᱵᱟᱝᱟ? ᱟᱹᱰᱤ ᱠᱩᱥᱤ᱾ ᱴᱷᱟᱱᱰᱟ ᱴᱷᱟᱱᱰᱟ ᱢᱳᱥᱚᱢ ᱱᱤᱛᱚᱜ ᱵᱩᱡᱷᱟᱹᱜᱼᱟ᱾ ᱟᱹᱰᱤ ᱫᱤᱱ ᱠᱷᱚᱱ ᱫᱟᱜ ᱜᱮ ᱵᱟᱭ ᱫᱟᱜᱮᱫ ᱛᱟᱦᱮᱱᱟ, ᱯᱩᱨᱟᱹ ᱟᱹᱰᱤ ᱥᱚᱠᱛᱚᱭ ᱥᱤᱛᱩᱝ ᱮᱫ ᱛᱟᱦᱮᱱᱟᱭ᱾ ᱟᱨ ᱛᱮᱦᱮᱧ ᱮᱱᱟᱭ ᱫᱟᱜ ᱟᱠᱟᱫᱼᱟ ᱩᱱᱟᱹᱜ ᱫᱤᱱ ᱯᱚᱨᱮ᱾ ᱴᱟᱣᱟᱨ ᱪᱮᱫ ᱪᱤᱠᱟᱹ ᱠᱟᱱᱟ? ᱴᱟᱣᱟᱨ ᱦᱤᱞᱟᱹᱜ ᱠᱟᱱᱟ᱾ ᱵᱷᱟᱹᱜᱤ ᱵᱟᱭ ᱯᱟᱞᱴᱤ ᱞᱮᱱᱟ ᱟᱯᱮ ᱥᱮᱫ? ᱪᱤᱠᱟᱹ ᱠᱟᱱᱟ, ᱪᱟᱜᱟᱲ ᱠᱟᱱᱟ ᱤᱭᱟᱹᱴᱟᱜ᱾ ᱪᱮᱫ ᱴᱟᱣᱟᱨ ᱪᱟᱜᱟᱲ ᱠᱟᱱᱟ? ᱟᱫᱚ ᱚᱱᱟ ᱤᱭᱟᱹ ᱦᱟᱱᱟ ᱦᱟᱱᱟ ᱠᱚ ᱞᱟᱹᱭ ᱫᱟ ᱪᱮᱫ ᱠᱚ᱾ ᱤᱥ ᱥᱟᱞᱟ᱾ ᱛᱚᱵᱮ 5G ᱛᱟᱵᱚᱱ ᱪᱟᱵᱟᱭᱮᱱᱟ ᱥᱮ ᱪᱮᱫ? 5G ᱪᱟᱵᱟᱭᱮᱱᱟ᱾ ᱴᱟᱣᱟᱨ ᱪᱤᱠᱟᱹ ᱠᱟᱱᱟ ᱞᱟᱹᱭᱟ ᱠᱚ, ᱚᱸᱰᱮ ᱴᱟᱣᱟᱨ ᱨᱮᱱᱟᱜ ᱛᱟᱨ ᱠᱚ ᱦᱚᱭ ᱚᱴᱟᱝ ᱠᱟᱜ ᱪᱮᱫ ᱢᱮᱥᱤᱱ ᱠᱚ᱾ ᱪᱤᱠᱟᱹᱭᱮᱱᱟ? ᱵᱷᱩᱜᱟᱹᱜ ᱮᱱᱟ? ᱵᱷᱩᱜᱟᱹᱜ ᱮᱱᱟ᱾ ᱚᱱᱟ ᱴᱟᱢᱟᱠ ᱵᱷᱩᱜᱟᱹᱜ ᱮᱱᱟ᱾ ᱴᱟᱣᱟᱨ ᱨᱮᱱᱟᱜ ᱡᱟᱦᱟᱸ ᱴᱟᱢᱟᱠ ᱛᱟᱦᱮᱸ ᱞᱮᱱᱟ ᱢᱟᱨᱟᱝ ᱟᱜ, ᱚᱱᱟ ᱵᱷᱩᱜᱟᱹᱜ ᱠᱟᱱᱟ ᱦᱚᱭ ᱛᱮ᱾ ᱩᱞ ᱠᱚ ᱯᱩᱨᱟᱹ ᱧᱩᱨ ᱟᱠᱟᱱᱟ ᱟᱹᱰᱤ ᱫᱟᱹᱨᱭᱟᱹ ᱜᱮ᱾ ᱱᱚᱣᱟ ᱫᱚ ᱥᱟᱨᱮᱡ ᱠᱮᱫ ᱫᱚᱯᱮ? ᱥᱟᱨᱮᱡ ᱠᱮᱫ ᱫᱚᱯᱮ ᱱᱚᱣᱟ? नहीं ᱧᱮᱞ नहीं करता है। वहाँ ᱫᱟᱨᱮ ᱨᱟᱹᱯᱩᱫ हुआ है, यहाँ हम लोग ᱫᱟᱨᱮ को ᱜᱮᱫ करने आए हैं। तो गाइस, आप लोग ᱧᱮᱞ करते रहो हम लोग कैसे ᱫᱟᱨᱮ ᱜᱮᱫ करते हैं। बाय बाय। छोटू, तुम कुछ बोलो। अरे बोलो ना यार। बोलने के लिए कुछ है ही नहीं। ᱛᱚ ᱱᱤᱛᱚᱜ ᱱᱚᱜᱼᱚ ᱱᱟ ᱫᱟᱨᱮ ᱠᱚᱸᱰᱮᱞ ᱟᱠᱟᱱᱟ, ᱱᱚᱣᱟ ᱞᱮ ᱢᱟᱜᱟ᱾ ᱨᱟᱥᱛᱟ ᱠᱞᱤᱭᱟᱨ ᱦᱩᱭᱩᱜᱼᱟ, ᱵᱟᱠᱷᱟᱱ ᱵᱟᱭ ᱜᱟᱱᱚᱜᱼᱟ᱾ ᱚᱱᱮ ᱢᱤᱥᱛᱨᱤ ᱦᱮᱡ ᱮᱱᱟ, ᱢᱤᱥᱛᱨᱤ᱾ ᱟᱵᱚ ᱵᱟᱵᱚᱱ ᱵᱟᱲᱟᱭᱟ ᱵᱩᱨᱫᱷᱤ᱾ ᱟᱫᱚ ᱱᱚᱣᱟ ᱦᱟᱱᱛᱮ ᱚᱨ ᱦᱩᱭᱩᱜᱼᱟ ᱥᱮ? ᱦᱮᱸ? ᱚ, ᱱᱚᱣᱟ ᱦᱟᱱᱛᱮ ᱚᱨ ᱦᱩᱭᱩᱜᱼᱟ᱾ ᱩᱱᱤ ᱰᱟᱹᱨ ᱤᱭᱟᱹ ᱦᱩᱭᱩᱜᱼᱟ, ᱢᱟᱜ᱾ ᱤᱭᱟᱹ ᱞᱮᱱᱠᱷᱟᱱ, ᱱᱚᱣᱟ ᱡᱩᱫᱤ ᱢᱟᱜ ᱞᱮᱱᱠᱷᱟᱱ ᱱᱚᱛᱮ ᱟᱨᱚ ᱦᱟᱢᱟᱞᱟᱜ ᱫᱚ ᱱᱚᱛᱮ ᱜᱮ ᱞᱮᱴ ᱜᱩᱨᱩᱜᱼᱟ ᱯᱟᱞᱮ᱾ ᱱᱚᱣᱟ ᱡᱩᱫᱤ ᱢᱟᱜ ᱞᱮᱠᱷᱟᱱ᱾ ᱛᱚᱯᱟᱜ ᱟᱠᱟᱱᱟ ᱚᱸᱰᱮ, ᱚᱱᱮ᱾ ᱟᱨ ᱦᱟᱱᱮ ᱦᱟᱱᱟ ᱠᱚ ᱤᱭᱟᱹ ᱠᱟᱱᱟ᱾ ᱛᱮᱦᱮᱧ ᱵᱟᱨᱥᱤᱧ ᱜᱟᱱ ᱫᱚ ᱯᱟᱞᱮ ᱠᱟᱨᱮᱱᱴ ᱫᱚ ᱵᱟᱭ ᱦᱤᱡᱩᱜᱼᱟ ᱦᱟᱸᱜ᱾ ᱵᱟᱨᱥᱤᱧ ᱜᱟᱱ ᱫᱚ ᱠᱟᱨᱮᱱᱴ ᱫᱚ ᱪᱟᱵᱟ᱾ ᱟᱨ ᱱᱚᱰᱮ ᱥᱩᱢᱩᱝ ᱢᱟ ᱵᱟᱝ, ᱟᱨ ᱦᱟᱱᱛᱮ ᱨᱮ ᱟᱨᱚ ᱤᱭᱟᱹ ᱠᱟᱱᱟ᱾ ᱯᱩᱨᱟᱹ ᱚᱨ ᱞᱟᱹᱜᱤᱫ ᱨᱮᱰᱤ ᱢᱮᱱᱟᱜ ᱠᱚᱣᱟ ᱱᱩᱠᱩ ᱱᱚᱛᱮ ᱨᱮ ᱠᱚᱲᱟ ᱠᱚ᱾ ᱧᱮᱞᱮᱫ ᱠᱚ ᱛᱟᱞᱮ ᱯᱮ᱾ ᱱᱚᱣᱟ ᱪᱮᱫ? ᱚᱠᱚᱭ ᱤᱧ ᱢᱟ? ᱵᱟᱵᱞᱟ ᱵᱚᱴᱮ ᱵᱟᱭ᱾ ᱭᱟ, ᱟᱢ ᱜᱮ ᱪᱟᱞᱟᱣ ᱛᱮ ᱮᱢᱟ ᱠᱚ ᱥᱮ᱾ ᱵᱟᱵᱞᱟ ᱰᱟᱹᱨ ᱠᱟᱱᱟ, ᱯᱩᱨᱟᱹ ᱟᱹᱰᱤ ᱠᱮᱴᱮᱡ ᱜᱮᱭᱟ᱾ ᱦᱮᱞᱳ, ᱟᱨ ᱠᱟᱹᱡ, ᱟᱨ ᱠᱟᱹᱡ ᱛᱚᱯᱟᱜᱚᱜ ᱠᱟᱱᱟ᱾ ᱚ, ᱟᱨᱚ ᱢᱮᱱᱟᱜ ᱜᱮᱭᱟ᱾ ᱵᱩᱵᱩᱭᱮᱱᱟᱢ? ᱚᱠᱟᱨᱮ ᱵᱩᱵᱩᱭᱮᱱᱟᱢ ᱵᱮᱴᱟ? ᱚᱠᱟᱨᱮ ᱵᱩᱵᱩᱭ ᱜᱚᱫ ᱮᱱᱟ? ᱵᱮᱴᱟ ᱛᱟᱞᱮ ᱵᱩᱵᱩᱭᱮᱱᱟ, ᱟᱭᱳ, ᱚᱠᱟᱨᱮ ᱵᱩᱵᱩᱭᱮᱱᱟᱢ ᱵᱮᱴᱟ? ᱥᱟᱹᱜᱩᱱ ᱥᱮᱛᱟᱜ ᱥᱟᱱᱟᱢ ᱠᱚᱜᱮ᱾ ᱛᱚ, ᱛᱮᱦᱮᱧ ᱠᱟᱱᱟ ᱫᱚᱥᱟᱨ ᱫᱤᱱ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ, ᱥᱮᱛᱟᱜ ᱞᱟᱹᱭ ᱞᱮᱠᱷᱟᱱ ᱫᱚ 7ᱴᱟ ᱜᱟᱱ ᱫᱚ ᱦᱩᱭᱩᱜ ᱠᱟᱱᱟ ᱴᱟᱭᱤᱢ ᱦᱟᱸᱜ᱾ ᱟᱨ ᱱᱚᱜᱼᱚᱭ ᱱᱤᱛᱚᱜ ᱵᱨᱟᱥ ᱦᱩᱭᱩᱜ ᱠᱟᱱᱟ᱾ ᱟᱨ ᱦᱚᱞᱟ ᱱᱩᱱᱟᱹᱜ ᱥᱚᱠᱛᱚᱭ ᱦᱚᱭ ᱠᱮᱜᱼᱟ, ᱫᱟᱜ ᱠᱮᱜᱼᱟᱭ, ᱢᱟᱱᱮ ᱟᱹᱰᱤ ᱥᱚᱠᱛᱚ ᱯᱩᱨᱟᱹ ᱫᱟᱨᱮ ᱠᱚ ᱨᱟᱹᱯᱩᱫ ᱪᱟᱵᱟᱭᱮᱱᱟ᱾ ᱟᱨ ᱠᱤᱪᱷᱩ ᱠᱤᱪᱷᱩ ᱜᱟᱜ ᱫᱚ ᱚᱲᱟᱜ ᱦᱚᱸ ᱯᱩᱨᱟᱹ ᱦᱚᱭᱛᱮ ᱚᱱᱟ ᱮᱡᱵᱮᱥᱴᱟᱨ ᱠᱚ ᱴᱟᱹᱞᱤ ᱠᱚ ᱦᱚᱭ ᱨᱟᱹᱯᱩᱫ ᱟᱠᱟᱫ ᱛᱟᱠᱚᱣᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱩᱱᱟᱹᱜ ᱥᱚᱠᱛᱚ ᱦᱚᱭ ᱟᱠᱟᱫᱼᱟ, ᱚᱱᱟ ᱴᱟᱣᱟᱨ, ᱚᱱᱟ ᱡᱟᱦᱟᱸ ᱯᱮ ᱧᱮᱞᱮᱫ, ᱚᱱᱟ ᱯᱩᱨᱟᱹ ᱦᱚᱭ ᱛᱮ ᱪᱟᱜᱟᱲ ᱪᱟᱵᱟ ᱟᱠᱟᱫᱼᱟᱭ, ᱩᱱᱟᱹᱜ ᱥᱚᱠᱛᱚᱭ ᱦᱚᱭ ᱟᱠᱟᱫᱼᱟ᱾ ᱟᱨ ᱦᱚᱞᱟ ᱡᱚᱠᱷᱚᱱᱮ ᱦᱚᱭᱮᱫ ᱛᱟᱦᱮᱱᱟ ᱥᱮ, ᱯᱩᱨᱟᱹ ᱱᱚᱣᱟ ᱴᱟᱣᱟᱨ ᱠᱚ ᱯᱩᱨᱟᱹ ᱦᱚᱭ ᱛᱮ ᱯᱩᱨᱟᱹ ᱟᱹᱰᱤ ᱥᱚᱠᱛᱚ ᱦᱤᱞᱟᱹᱜ ᱠᱟᱱ ᱛᱟᱦᱮᱱᱟ, ᱩᱱᱟᱹᱜ ᱥᱚᱠᱛᱚ, ᱢᱟᱱᱮ ᱯᱨᱚᱛᱷᱚᱢ ᱵᱟᱨ ᱱᱚᱝᱠᱟ ᱦᱚᱭ ᱟᱠᱟᱫᱼᱟᱭ, ᱩᱱᱫᱤᱱ ᱛᱤᱥ ᱦᱚᱸ ᱱᱚᱝᱠᱟ ᱵᱟᱭ ᱦᱚᱭ ᱟᱠᱟᱫᱼᱟ᱾ ᱟᱨ ᱦᱚᱞᱟ ᱫᱚ ᱯᱩᱨᱟᱹ ᱱᱚᱣᱟ ᱴᱟᱣᱟᱨ ᱠᱚ ᱯᱩᱨᱟᱹ ᱫᱚᱞᱚᱵ ᱫᱚᱞᱚᱵ ᱦᱚᱭ ᱛᱮ ᱩᱱᱟᱹᱜ ᱥᱚᱠᱛᱚ ᱦᱤᱞᱟᱹᱜ ᱠᱟᱱ ᱛᱟᱦᱮᱱᱟ᱾ ᱩᱱᱟᱹᱜ ᱥᱚᱠᱛᱚ ᱦᱚᱭ ᱠᱷᱟᱹᱛᱤᱨ ᱜᱮ ᱚᱱᱟ ᱦᱚᱸ ᱯᱩᱨᱟᱹ ᱪᱟᱜᱟᱲ ᱪᱟᱵᱟ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱟᱹᱰᱤ ᱥᱚᱠᱛᱚ ᱦᱚᱭ ᱟᱠᱟᱫᱼᱟ ᱥᱮ, ᱯᱩᱨᱟᱹ ᱟᱞᱮ ᱟᱹᱛᱩ ᱨᱮᱱ ᱦᱚᱲ ᱛᱮᱦᱮᱧ ᱧᱩᱛ ᱧᱩᱛ, ᱢᱟᱱᱮ 4, 4:30 ᱵᱟᱡᱮ ᱨᱮ ᱯᱩᱨᱟᱹ ᱵᱤᱨ ᱠᱚᱠᱚ ᱪᱟᱞᱟᱣ ᱟᱠᱟᱱᱟ ᱥᱟᱦᱟᱱ ᱟᱹᱜᱩ ᱠᱚ, ᱟᱨ ᱵᱟᱵᱟ ᱦᱚᱸ ᱪᱟᱞᱟᱣ ᱟᱠᱟᱱᱟ ᱧᱩᱛ ᱨᱮ 4:30 ᱵᱟᱡᱮ ᱨᱮ᱾ ᱯᱩᱨᱟᱹ ᱵᱤᱨ ᱠᱚ ᱯᱟᱞᱮ ᱛᱤᱱᱟᱹᱜ ᱜᱟᱱ ᱫᱟᱨᱮ ᱪᱚ ᱨᱟᱹᱯᱩᱫ ᱟᱠᱟᱫᱼᱟᱭ ᱦᱚᱞᱟ ᱫᱚ, ᱩᱱᱟᱹᱜ ᱥᱚᱠᱛᱚ ᱦᱚᱭ ᱟᱠᱟᱫᱼᱟ ᱥᱮ᱾ ᱟᱨ ᱪᱮᱫ ᱤᱧ ᱞᱟᱹᱭᱟ, ᱱᱚᱛᱮ ᱨᱮ ᱵᱷᱟᱹᱜᱟᱹᱱ ᱢᱮᱱᱟᱭᱟ, ᱡᱟᱦᱟᱱᱟᱜ ᱞᱟᱹᱭᱟᱢ? ᱵᱷᱟᱹᱜᱟᱹᱱ ᱫᱚ ᱪᱮᱫ ᱮ ᱞᱟᱹᱭᱟ? ᱱᱩᱭᱟᱜ 24ᱴᱤ ᱠᱟᱹᱴᱩᱵ ᱢᱮᱱᱟᱜ ᱛᱟᱭᱟ᱾ 24ᱴᱤ᱾ ᱱᱚᱰᱮ ᱯᱮ ᱧᱮᱞ ᱫᱟᱲᱮᱭᱟᱜ ᱠᱟᱱᱟ, ᱫᱮᱠᱷᱟᱣ ᱟᱠᱟᱫ ᱯᱮᱜᱮᱧ ᱢᱟᱲᱟᱝ, ᱮᱱᱛᱮ ᱨᱮᱦᱚᱸ ᱟᱨᱚ ᱫᱚᱥᱨᱟᱧ ᱫᱮᱠᱷᱟᱣ ᱯᱮ᱾ ᱱᱚᱜᱼᱚᱭ ᱱᱚᱣᱟ ᱨᱮ ᱪᱷᱚᱴᱤ ᱢᱮᱱᱟᱜ ᱛᱟᱭᱟ, ᱧᱮᱞ ᱫᱟᱲᱮᱭᱟᱜ, ᱢᱟᱥᱮ ᱦᱟᱱᱟ ᱠᱟᱹᱴᱩᱵ, ᱱᱚᱣᱟ ᱨᱮ ᱪᱷᱚᱴᱤ ᱪᱷᱚᱴᱤ, ᱢᱟᱱᱮ ᱪᱷᱚᱴᱤ ᱪᱷᱚᱴᱤ 12ᱴᱤ ᱦᱩᱭᱱᱟ᱾ ᱟᱨ ᱡᱟᱸᱜᱟ ᱨᱮ ᱱᱚᱜᱼᱚᱭ, ᱡᱟᱸᱜᱟ ᱨᱮ ᱪᱷᱚᱴᱤ ᱪᱷᱚᱴᱤ 12ᱴᱤ, 24ᱴᱤ᱾ ᱛᱚ ᱱᱚᱝᱠᱟᱱ ᱜᱤᱫᱽᱨᱟᱹ ᱫᱚᱯᱮ ᱧᱮᱞ ᱟᱠᱟᱫ ᱠᱚᱣᱟ ᱥᱮ ᱵᱟᱝᱟ? ᱛᱚ ᱱᱩᱭ ᱟᱞᱮᱭᱤᱡ ᱵᱷᱟᱹᱜᱟᱹᱱ ᱯᱩᱨᱟᱹ 24ᱴᱤ ᱠᱟᱹᱴᱩᱵ ᱛᱟᱭ ᱢᱮᱱᱟᱜᱼᱟ᱾ ᱰᱮᱧᱡᱟᱨ ᱜᱮ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱠᱟᱭᱨᱟ ᱫᱟᱨᱮ ᱦᱚᱸ ᱦᱚᱭ ᱛᱮ ᱠᱚᱸᱰᱮᱞ ᱟᱠᱟᱫᱼᱟᱭ᱾ ᱟᱨᱚ ᱢᱤᱫᱴᱟᱝ ᱟᱹᱰᱤ ᱥᱯᱮᱥᱟᱞ ᱡᱤᱱᱤᱥ ᱤᱧ ᱫᱮᱠᱷᱟᱣ ᱟᱯᱮ ᱠᱟᱱᱟ, ᱫᱮᱞᱟ᱾ ᱟᱞᱮᱭᱟᱜ ᱵᱟᱲᱜᱮ ᱨᱮ ᱢᱮᱱᱟᱜᱼᱟ᱾ ᱪᱟᱵᱟᱭᱮᱱᱟ ᱥᱮ ᱢᱮᱱᱟᱜᱼᱟ ᱫᱚ ᱵᱟᱹᱧ ᱵᱟᱲᱟᱭᱟ᱾ ᱚᱠᱟᱭᱮᱱᱟ? ᱪᱟᱵᱟᱭᱮᱱᱟ ᱵᱚᱫᱷᱚᱭ᱾ ᱜᱤᱫᱽᱨᱟᱹ ᱠᱚ ᱡᱚᱢ ᱪᱟᱵᱟ ᱠᱮᱫ ᱵᱚᱫᱷᱚᱭ᱾ ᱚ, ᱢᱮᱱᱟᱜ ᱜᱮᱭᱟ, ᱢᱮᱱᱟᱜ ᱜᱮᱭᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱟᱝᱜᱩᱨ ᱡᱚ᱾ ᱦᱮᱸᱫᱮᱭᱟᱜ ᱠᱟᱱᱟ ᱯᱟᱞᱮ᱾ ᱟᱝᱜᱩᱨ ᱡᱚ ᱠᱟᱱᱟ ᱱᱚᱣᱟ ᱯᱩᱨᱟᱹ᱾ ᱦᱮᱸᱫᱮᱭᱟᱜ ᱠᱟᱱᱟ ᱯᱟᱞᱮ, ᱨᱚᱝ ᱵᱷᱤᱱᱟᱹᱭᱮᱱ ᱫᱚ᱾ ᱱᱚᱣᱟ ᱫᱚ ᱦᱮᱸᱫᱮ ᱵᱟᱞᱟ ᱟᱝᱜᱩᱨ ᱠᱟᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ᱾ ᱵᱟᱝᱟ, ᱤᱭᱟᱹ ᱫᱚᱢᱮ ᱥᱟᱠᱟᱢ᱾ ᱱᱚᱰᱮ ᱯᱩᱨᱟᱹ ᱡᱷᱟᱝᱠᱟ ᱡᱷᱟᱹᱠᱩᱨ ᱡᱚ ᱠᱟᱱᱟ᱾ ᱱᱚᱜᱼᱚᱭ ᱛᱚᱨᱟ ᱟᱝᱜᱩᱨ ᱫᱟᱨᱮ ᱫᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ, ᱱᱟᱹᱲᱤ ᱠᱟᱱᱟ, ᱟᱝᱜᱩᱨ ᱱᱟᱹᱲᱤ᱾ ᱱᱚᱜᱼᱚ ᱱᱚᱝᱠᱟᱱᱟᱜ ᱠᱟᱱᱟ ᱱᱟᱜ᱾ ᱟᱹᱰᱤ ᱜᱟᱱ ᱡᱚ ᱞᱮᱱᱟ ᱱᱚᱜᱼᱚ ᱱᱚᱣᱟ ᱠᱚᱨᱮ, ᱦᱟᱱᱮ ᱦᱟᱸᱰᱮ ᱢᱮᱱᱟᱜ ᱜᱮᱭᱟ᱾ ᱜᱚᱫ ᱪᱟᱵᱟ ᱠᱮᱫᱼᱟ ᱠᱚ᱾ ᱦᱟᱱᱮ ᱦᱟᱸᱰᱮ ᱢᱮᱱᱟᱜ ᱜᱮᱭᱟ, ᱦᱟᱱᱮ ᱟᱨᱚ ᱜᱚᱫ ᱪᱟᱵᱟ ᱠᱮᱫᱼᱟ ᱠᱚ ᱜᱤᱫᱽᱨᱟᱹ ᱠᱚ, ᱥᱟᱨᱟ ᱜᱷᱟᱹᱲᱤᱡ ᱠᱚ ᱜᱚᱫᱟ ᱠᱚ᱾ ᱟᱹᱰᱤ ᱜᱟᱱ ᱜᱮ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱪᱚᱨᱚᱠ ᱧᱮᱞᱚᱜ ᱠᱟᱱᱟ ᱟᱝᱜᱩᱨ ᱵᱤᱞᱤ᱾ ᱵᱤᱞᱤ ᱫᱚ ᱟᱹᱣᱨᱤ ᱵᱤᱞᱤᱜᱼᱟ, ᱵᱮᱨᱮᱞ ᱜᱮᱭᱟ᱾ ᱵᱤᱞᱤ ᱠᱟᱛᱮ ᱚᱱᱟ ᱫᱚ ᱦᱮᱸᱫᱮ ᱟᱝᱜᱩᱨ ᱠᱟᱱᱟ᱾ ᱦᱮᱸᱫᱮ ᱟᱝᱜᱩᱨ ᱠᱟᱱᱟ ᱱᱚᱣᱟ ᱫᱚ᱾ ᱯᱟᱞᱮᱫ ᱠᱷᱟᱱ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱡᱟᱹᱥᱛᱤ ᱵᱟᱹᱧ ᱡᱤᱞᱤᱧᱟ᱾ ᱛᱚ ᱱᱚᱣᱟᱴᱟᱜ ᱵᱷᱤᱰᱤᱭᱳ ᱫᱚ ᱦᱚᱞᱟᱱᱟᱜ ᱵᱷᱤᱰᱤᱭᱳ ᱛᱟᱦᱮᱸ ᱞᱮᱱᱟ, ᱵᱟᱹᱧ ᱢᱩᱪᱟᱹᱫ ᱟᱠᱟᱫ ᱛᱟᱦᱮᱱᱟ᱾ ᱦᱚᱞᱟ ᱢᱟ ᱟᱹᱭᱩᱵ ᱮᱱᱟ, ᱦᱚᱞᱟ ᱫᱟᱨᱮ ᱠᱚᱞᱮ ᱜᱮᱫ ᱠᱮᱜᱼᱟ ᱚᱸᱰᱮ ᱡᱟᱦᱟᱸ ᱛᱟᱨ ᱨᱮ ᱧᱩᱨ ᱞᱮᱱᱟ, ᱛᱚ ᱚᱱᱟ ᱫᱟᱨᱮ ᱠᱚ ᱜᱮᱫ ᱵᱟᱲᱟ ᱛᱮᱜᱮ ᱯᱩᱨᱟᱹ ᱟᱹᱭᱩᱵ ᱮᱱᱟ᱾ ᱟᱨ ᱱᱚᱜᱼᱚᱭ ᱱᱤᱛᱚᱜ ᱦᱟᱸᱜ ᱵᱨᱟᱥ ᱦᱩᱭᱩᱜ ᱠᱟᱱᱟ, ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨᱚ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱱᱤᱛᱚᱜ ᱦᱩᱛᱩᱢ ᱵᱟᱲᱟ ᱦᱩᱭᱩᱜᱼᱟ, ᱦᱩᱛᱩᱢ ᱯᱷᱨᱮᱥ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱪᱮᱫ ᱮᱢ ᱞᱟᱹᱭᱟ? ᱛᱮᱦᱮᱧ ᱫᱟᱜ ᱢᱟᱹᱰᱤᱢ ᱡᱚᱢ ᱥᱮ ᱫᱟᱠᱟᱢ ᱡᱚᱢᱟ? ᱛᱤᱨᱮ ᱱᱤᱛᱚᱜ? ᱫᱷᱤᱱᱟᱹᱝ ᱟᱹᱭᱩᱵ᱾ ᱫᱟᱜ ᱢᱟᱹᱰᱤ ᱜᱮ ᱡᱚᱢ ᱦᱩᱭᱩᱜᱼᱟ᱾ ᱚ, ᱛᱮᱦᱮᱧ ᱫᱚ ᱵᱟᱠᱷᱟᱡ ᱥᱚᱲᱮ ᱦᱩᱭᱩᱜᱼᱟ᱾ ᱦᱮᱸ? ᱥᱚᱲᱮ ᱦᱩᱭᱩᱜᱼᱟ᱾ ᱥᱚᱲᱮ ᱜᱟᱱᱚᱜ ᱜᱮᱭᱟ᱾ ᱪᱮᱫ ᱠᱚ? ᱤᱭᱟᱹ ᱠᱚ, ᱥᱚᱵᱽᱡᱤ ᱠᱚ? ᱪᱟᱱᱟ ᱫᱟᱹᱞ᱾ ᱪᱟᱱᱟ ᱫᱟᱹᱞ᱾ ᱟᱨ ᱱᱮᱛᱟᱨ ᱱᱚᱝᱠᱟ ᱠᱟᱱᱟ, ᱫᱚᱢᱮ ᱩᱫᱽᱜᱟᱹᱨ ᱠᱟᱱᱟ ᱥᱮ, ᱟᱫᱚ ᱟᱹᱭᱩᱵ ᱥᱚᱢᱚᱭ ᱦᱚᱸ ᱫᱟᱜ ᱢᱟᱹᱰᱤ ᱜᱮᱞᱮ ᱡᱚᱢᱮᱫᱼᱟ ᱡᱚᱛᱚ ᱦᱚᱲ᱾ ᱡᱚᱛᱚ ᱦᱚᱲ ᱫᱚ ᱵᱟᱝ, ᱟᱹᱞᱤᱧ ᱜᱮᱞᱤᱧ ᱡᱚᱢᱮᱫᱼᱟ, ᱵᱟᱹᱦᱩ ᱛᱟᱹᱞᱤᱧ᱾ ᱟᱭᱳ ᱛᱟᱹᱠᱤᱱ ᱦᱚᱸᱠᱤᱱ ᱡᱚᱢᱮᱫᱼᱟ᱾ ᱟᱭᱳ ᱛᱟᱹᱠᱤᱱ ᱦᱚᱸᱠᱤᱱ ᱡᱚᱢᱮᱫᱼᱟ᱾ ᱵᱟᱨ ᱦᱚᱲ ᱵᱟᱫ ᱠᱟᱛᱮ᱾ ᱟᱨ ᱫᱟᱫᱟ ᱛᱟᱹᱠᱤᱱ ᱜᱮ ᱵᱟᱹᱠᱤᱱ ᱡᱚᱢᱮᱫᱼᱟ ᱫᱟᱜ ᱢᱟᱹᱰᱤ, ᱵᱟᱠᱷᱟᱱ ᱟᱞᱮ ᱫᱚ ᱡᱚᱛᱚ ᱦᱚᱲ ᱫᱟᱜ ᱢᱟᱹᱰᱤ ᱞᱮ ᱡᱚᱢᱟ᱾ ᱫᱟᱜ ᱢᱟᱹᱰᱤ ᱢᱟᱱᱮ ᱟᱹᱭᱩᱵ ᱥᱚᱢᱚᱭ ᱡᱚᱢ ᱥᱮ ᱟᱹᱰᱤ ᱢᱚᱡᱟ ᱵᱩᱡᱷᱟᱹᱜ ᱠᱟᱱᱟ, ᱴᱷᱟᱱᱰᱟ ᱴᱷᱟᱱᱰᱟ, ᱢᱟᱱᱮ ᱞᱟᱡ ᱠᱚ ᱟᱹᱰᱤ ᱪᱮᱦᱨᱟ ᱵᱩᱡᱷᱟᱹᱜ ᱠᱟᱱᱟ, ᱜᱚᱨᱚᱢ ᱦᱚᱸ ᱵᱟᱭ ᱵᱩᱡᱷᱟᱹᱜ ᱠᱟᱱᱟ᱾ ᱟᱨ ᱚᱱᱟ ᱠᱷᱟᱹᱛᱤᱨ ᱜᱮ ᱫᱟᱜ ᱢᱟᱹᱰᱤ ᱡᱚᱢ ᱦᱩᱭᱩᱜ ᱠᱟᱱᱟ᱾ ᱱᱮᱛᱟᱨ ᱩᱫᱽᱜᱟᱹᱨ ᱫᱤᱱ ᱫᱚ ᱟᱯᱮ ᱦᱚᱸ ᱫᱟᱜ ᱢᱟᱹᱰᱤ ᱡᱚᱢ ᱯᱮ, ᱢᱚᱡᱟ ᱵᱩᱡᱷᱟᱹᱜᱼᱟ᱾ ᱟᱨ ᱴᱷᱤᱠ ᱜᱮᱭᱟ, ᱵᱟᱭ ᱵᱟᱭ᱾